ᱡᱚᱦᱟᱨ ᱜᱮ, ᱤᱧ ᱜᱮ ᱛᱤᱢᱚᱛᱤ ᱦᱟᱸᱥᱫᱟ, ᱦᱩᱞ ᱠᱨᱟᱱᱛᱤ ᱪᱮᱱᱮᱞ ᱨᱮ ᱟᱯᱮ ᱡᱚᱛᱚ ᱠᱚ ᱥᱟᱹᱜᱩᱱ ᱟᱛᱟᱝ ᱫᱟᱨᱟᱢ᱾ ᱟᱨ ᱱᱚᱣᱟ ᱪᱮᱱᱮᱞ ᱨᱮ ᱚᱠᱚᱭ ᱠᱚ ᱱᱟᱣᱟ ᱯᱮᱲᱟ ᱠᱟᱱ ᱯᱮ, ᱥᱟᱵᱥᱠᱨᱟᱭᱤᱵ ᱛᱟᱵᱚᱱ ᱯᱮ ᱟᱨ ᱵᱚᱜᱚᱞ ᱨᱮ ᱢᱮᱱᱟᱜ ᱜᱷᱟᱱᱴᱤ ᱦᱚᱸ ᱫᱟᱵᱟᱣ ᱛᱟᱵᱚᱱ ᱯᱮ᱾ ᱞᱟᱭᱞᱟᱢᱱᱤ 3 ᱞᱟᱦᱟᱨᱮ ᱞᱟᱭᱞᱟᱢᱱᱤ 1 ᱨᱮᱱᱟᱜ ᱵᱚ ᱜᱟᱞᱢᱟᱨᱟᱣ ᱞᱟᱦᱟᱭᱟ, ᱚᱠᱟ ᱫᱚ 25 ᱡᱟᱱᱩᱣᱟᱨᱤ 2019 ᱨᱮ ᱨᱤᱞᱤᱡᱽ ᱞᱮᱱᱟ᱾ ᱟᱨ ᱱᱤᱛ ᱦᱟᱹᱵᱤᱡ ᱚᱱᱟᱨᱮ 18 ᱢᱤᱞᱤᱭᱚᱱ ᱵᱷᱤᱭᱩᱡᱽ ᱦᱮᱡ ᱟᱠᱟᱱᱟ᱾ ᱟᱨ ᱚᱱᱟ ᱨᱮᱫᱚ ᱞᱤᱨᱤᱠᱥ ᱮ ᱚᱞ ᱟᱠᱟᱫ ᱛᱟᱦᱮᱸᱜᱼᱟ ᱵᱤᱨᱮᱱᱫᱚᱨ ᱦᱮᱢᱵᱨᱚᱢ, ᱚᱠᱟ ᱫᱚ ᱵᱤᱨᱩ ᱧᱩᱛᱩᱢ ᱛᱮᱵᱚ ᱵᱟᱰᱟᱭᱟ᱾ ᱟᱨ ᱥᱤᱝᱜᱟᱨ ᱮ ᱛᱟᱦᱮᱸ ᱠᱟᱱᱟ ᱫᱷᱟᱹᱱᱤ ᱢᱟᱨᱟᱱᱰᱤ ᱟᱨ ᱥᱴᱮᱯᱷᱟᱱ ᱴᱩᱰᱩ᱾ ᱰᱟᱭᱨᱮᱠᱥᱚᱱ ᱠᱟᱫᱟ ᱟᱜᱟᱥᱴᱤᱱ ᱦᱟᱸᱥᱫᱟ᱾ ᱟᱨ ᱮᱠᱴᱚᱨ ᱫᱚ ᱛᱟᱦᱮᱸ ᱠᱟᱱᱟ ᱮᱞᱤᱭᱟᱥ ᱢᱟᱱᱰᱤ ᱟᱨ ᱞᱤᱡᱟ ᱴᱩᱰᱩ᱾ ᱱᱚᱣᱟ ᱨᱮ ᱠᱮᱢᱮᱨᱟ ᱟᱠᱟᱫᱟ ᱠᱚ ᱨᱟᱠᱮᱥ, ᱩᱢᱮᱥ ᱥᱚᱝᱠᱚᱨ ᱡᱷᱟ ᱟᱨ ᱨᱟᱦᱤᱢ᱾ ᱟᱨ ᱱᱚᱣᱟ ᱨᱮ ᱮᱰᱤᱴ ᱟᱠᱟᱫᱟ ᱨᱟᱠᱮᱥ ᱠᱩᱢᱟᱨ ᱦᱮᱢᱵᱨᱚᱢ᱾ ᱛᱩᱢᱫᱟᱜ ᱮ ᱨᱩ ᱟᱠᱟᱫᱟ ᱵᱚᱱᱤ ᱯᱷᱟᱥᱴ ᱢᱩᱨᱢᱩ ᱟᱨ ᱴᱟᱢᱟᱠ ᱮ ᱨᱩ ᱟᱠᱟᱫᱟ ᱥᱚᱢ ᱴᱩᱰᱩ᱾ ᱟᱨ ᱱᱚᱣᱟ ᱨᱮ ᱯᱨᱚᱰᱭᱩᱥᱟᱨ ᱠᱟᱱᱟᱭ Elias Mandi music and video. ᱱᱚᱣᱟ ᱫᱚ Elias Mandi music and video channel ᱨᱮ ᱟᱯᱞᱳᱰ ᱞᱮᱱᱟ᱾ ᱟᱨ ᱫᱮᱞᱟ ᱛᱚᱵᱮ ᱱᱤᱛᱚᱜ ᱫᱚ ᱫᱚᱥᱟᱨᱟᱜ ᱞᱟᱭᱞᱟᱢᱩᱱᱤ 2 ᱵᱟᱨᱮ ᱨᱮᱧ ᱞᱟᱹᱭ ᱟᱵᱚᱱᱟ᱾ ᱞᱟᱭᱞᱟᱢᱩᱱᱤ 2 ᱫᱚ 13 ᱮᱯᱨᱤᱞ 2019 ᱨᱮ ᱨᱤᱞᱤᱡᱽ ᱞᱮᱱᱟ᱾ ᱟᱨ ᱱᱤᱛ ᱫᱷᱟᱹᱵᱤᱡ ᱱᱚᱣᱟ ᱨᱮ 21 ᱢᱤᱞᱤᱭᱚᱱ ᱵᱷᱤᱭᱩᱡᱽ ᱠᱚ ᱦᱩᱭ ᱠᱟᱱᱟ᱾ ᱟᱨ ᱱᱚᱣᱟ ᱨᱮ ᱯᱨᱚᱰᱭᱩᱥᱟᱨ ᱟᱨ ᱞᱤᱨᱤᱠᱥ ᱮ ᱚᱞ ᱠᱟᱫᱟ ᱵᱤᱨᱮᱱᱫᱚᱨ ᱦᱮᱢᱵᱨᱚᱢ᱾ ᱟᱨ ᱰᱟᱭᱨᱮᱠᱴᱚᱨ ᱠᱟᱱᱟᱭ ᱟᱜᱟᱥᱴᱤᱱ ᱦᱟᱸᱥᱫᱟ᱾ ᱥᱤᱝᱜᱟᱨ ᱠᱟᱱᱟᱭ ᱫᱷᱟᱹᱱᱤ ᱢᱟᱨᱟᱱᱰᱤ ᱟᱨ ᱥᱴᱮᱯᱷᱟᱱ ᱴᱩᱰᱩ᱾ ᱢᱤᱭᱩᱡᱤᱠ ᱮ ᱮᱢ ᱠᱟᱫᱟ ᱥᱴᱮᱯᱷᱟᱱ, ᱵᱚᱱᱤ ᱯᱷᱟᱥᱴ, ᱯᱚᱨᱤᱛᱳᱥ ᱟᱨ ᱥᱚᱢ᱾ ᱮᱠᱴᱚᱨ ᱠᱟᱱᱟᱭ ᱮᱞᱤᱭᱟᱥ ᱢᱟᱱᱰᱤ ᱟᱨ ᱮᱠᱴᱨᱮᱥ ᱠᱟᱱᱟᱭ ᱞᱤᱡᱟ ᱴᱩᱰᱩ᱾ ᱠᱮᱢᱮᱨᱟ ᱟᱠᱟᱫᱟᱭ ᱜᱳᱯᱟᱞ ᱢᱩᱨᱢᱩ, ᱟᱱᱫᱨᱮᱥ ᱦᱮᱢᱵᱨᱚᱢ ᱟᱨ ᱨᱟᱦᱤᱢ ᱦᱮᱢᱵᱨᱚᱢ, ᱨᱟᱠᱮᱥ ᱠᱩᱢᱟᱨ ᱦᱮᱢᱵᱨᱚᱢ᱾ ᱠᱳᱨᱤᱭᱳᱜᱨᱟᱯᱷᱤ ᱠᱟᱱᱟᱭ ᱞᱤᱡᱟ ᱴᱩᱰᱩ᱾ ᱮᱰᱤᱴ ᱟᱠᱟᱫᱟᱭ ᱨᱟᱠᱮᱥ ᱠᱩᱢᱟᱨ ᱦᱮᱢᱵᱨᱚᱢ᱾ ᱟᱨ ᱱᱚᱣᱟ ᱫᱚ ᱟᱯᱞᱳᱰ ᱞᱮᱱᱟ ᱫᱷᱟᱹᱱᱤ ᱢᱟᱨᱟᱱᱰᱤ ᱚᱯᱷᱤᱥᱤᱭᱟᱞ ᱨᱮ᱾ ᱟᱨ ᱛᱮᱥᱟᱨᱟᱜ, ᱚᱠᱟ ᱫᱚ ᱞᱟᱭᱞᱟᱢᱩᱱᱤ 3 ᱵᱟᱨᱮ ᱨᱮ ᱱᱤᱛᱚᱜ ᱤᱧ ᱞᱟᱹᱭ ᱟᱵᱚᱱᱟ᱾ ᱫᱮᱞᱟ ᱛᱚᱵᱮ ᱱᱚᱣᱟ ᱵᱟᱨᱮ ᱨᱮᱵᱚ ᱟᱸᱡᱚᱢᱟ, ᱞᱟᱭᱞᱟᱢᱩᱱᱤ 3 ᱵᱟᱨᱮ ᱨᱮ᱾ ᱞᱟᱭᱞᱟᱢᱩᱱᱤ 3 ᱨᱮᱱᱟᱜ ᱥᱩᱴᱤᱝ ᱫᱚ ᱠᱚᱢᱯᱞᱤᱴ ᱴᱷᱤᱠ ᱠᱟᱱᱟ᱾ ᱟᱫᱚ ᱚᱱᱟ ᱵᱟᱨᱮ ᱨᱮ ᱱᱤᱛᱚᱜ ᱤᱧ ᱞᱟᱹᱭ ᱵᱚᱱᱟ᱾ ᱞᱟᱭᱞᱟᱢᱩᱱᱤ 3 ᱨᱮᱱ ᱟᱨᱴᱤᱥᱴ ᱠᱟᱱᱟ ᱠᱚ ᱮᱞᱤᱭᱟᱥ ᱢᱟᱱᱰᱤ, ᱞᱤᱡᱟ ᱴᱩᱰᱩ ᱟᱨ ᱚᱝᱠᱤᱛ ᱨᱟᱡᱽ ᱢᱟᱨᱟᱱᱰᱤ᱾ ᱥᱤᱝᱜᱟᱨ ᱠᱟᱱᱟ ᱠᱤᱱ ᱥᱴᱮᱯᱷᱟᱱ ᱴᱩᱰᱩ ᱟᱨ ᱫᱷᱟᱱᱤ ᱢᱟᱨᱟᱱᱰᱤ᱾ ᱟᱨ ᱰᱟᱭᱨᱮᱠᱴᱚᱨ ᱠᱟᱱᱟᱭ ᱟᱜᱟᱥᱴᱤᱱ ᱦᱟᱸᱥᱫᱟ᱾ ᱮᱰᱤᱴ ᱠᱟᱫᱟᱭ ᱨᱟᱠᱮᱥ ᱠᱩᱢᱟᱨ ᱦᱮᱢᱵᱨᱚᱢ᱾ ᱞᱤᱨᱤᱠᱥ ᱮ ᱚᱞ ᱠᱟᱫᱟ ᱠᱤᱱ ᱥᱴᱮᱯᱷᱟᱱ ᱴᱩᱰᱩ ᱟᱨ ᱵᱚᱱᱤᱯᱷᱟᱥᱴ ᱢᱩᱨᱢᱩ᱾ ᱟᱨ ᱠᱮᱢᱮᱨᱟ ᱟᱠᱟᱫᱟ ᱠᱤᱱ ᱜᱳᱯᱟᱞ ᱢᱩᱨᱢᱩ ᱟᱨ ᱫᱤᱜᱟᱱ᱾ ᱟᱨ ᱱᱚᱣᱟ ᱨᱮᱱᱟᱜ ᱥᱮᱨᱮᱧ ᱨᱮᱱᱟᱜ ᱧᱩᱛᱩᱢ ᱫᱚ ᱱᱚᱝᱠᱟ ᱠᱟᱱᱟ, ᱟᱞᱟᱜᱽ ᱡᱟᱹᱲᱤ ᱞᱮᱠᱟ ᱛᱚᱞ ᱮᱱᱟ ᱢᱚᱱ᱾ ᱟᱨ ᱞᱟᱭᱞᱟᱢᱩᱱᱤ 3 ᱨᱮᱱᱟᱜ ᱵᱷᱤᱰᱤᱭᱳ ᱫᱚ ᱟᱯᱞᱳᱰᱚᱜᱼᱟ ᱥᱴᱮᱯᱷᱟᱱ ᱴᱩᱰᱩ ᱚᱯᱷᱤᱥᱤᱭᱟᱞ ᱨᱮ᱾ ᱟᱨ ᱱᱚᱣᱟ ᱠᱚ ᱪᱮᱱᱮᱞ ᱚᱠᱚᱭ ᱠᱚ ᱵᱟᱯᱮ ᱥᱟᱵᱥᱠᱨᱟᱭᱤᱵ ᱠᱟᱜ ᱠᱷᱟᱡ ᱫᱚ ᱥᱟᱵᱥᱠᱨᱟᱭᱤᱵ ᱛᱟᱵᱚᱱ ᱯᱮ, ᱛᱟᱠᱤ ᱡᱮᱭᱥᱮ ᱜᱮ ᱞᱟᱭᱞᱟᱢᱩᱱᱤ 3 ᱠᱚ ᱟᱯᱞᱳᱰᱟ, ᱟᱯᱮ ᱡᱚᱛᱚ ᱠᱷᱚᱡ ᱞᱟᱦᱟᱨᱮ ᱱᱚᱣᱟ ᱯᱮ ᱧᱟᱢ ᱫᱟᱲᱮᱭᱟᱜᱼᱟ᱾ ᱢᱟ ᱛᱚᱵᱮ ᱛᱮᱦᱮᱧ ᱫᱚ ᱤᱱᱠᱟ ᱜᱮ, ᱡᱚᱦᱟᱨ ᱜᱮ᱾